ᱟᱨ ᱫᱳᱥᱛᱳ, ᱛᱮᱦᱮᱧᱟᱜ ᱥᱩᱴᱤᱝ ᱫᱚ ᱦᱩᱭᱱᱟ, ᱢᱟᱱᱮ ᱵᱷᱟᱞᱮ ᱜᱮ ᱦᱩᱭᱱᱟ, ᱠᱷᱟᱨᱟᱯ ᱫᱚ ᱵᱟᱝ ᱦᱩᱭ ᱠᱟᱱᱟ ᱛᱮᱦᱮᱧᱟᱜ ᱥᱩᱴᱤᱝ ᱫᱚ᱾ ᱦᱟᱭ ᱯᱷᱨᱮᱱᱰᱥ, ᱥᱮᱛᱟᱜ ᱜᱩᱰ ᱢᱚᱨᱱᱤᱝ᱾ ᱟᱯᱮ ᱡᱚᱛᱚ ᱠᱚᱜᱮ ᱱᱟᱣᱟ ᱵᱞᱚᱜ ᱨᱮᱭᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱥᱟ ᱠᱚᱨᱮ ᱢᱚᱡᱽ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱜᱮ ᱢᱤᱱᱟᱹᱧᱟ᱾ ᱟᱨ ᱛᱮᱦᱮᱧ ᱫᱚ ᱦᱩᱭᱩᱜ ᱠᱟᱱᱟ ᱟᱹᱰᱤ ᱥᱚᱠᱟᱞ ᱥᱚᱠᱟᱞ ᱜᱮ᱾ ᱛᱮᱦᱮᱧ ᱫᱚ ᱦᱚᱪᱪᱷᱮ ᱟᱭᱢᱟ ᱫᱤᱱ ᱯᱚᱨ ᱜᱮᱯ ᱜᱮ ᱛᱟᱦᱮᱸ ᱠᱟᱱᱟ, ᱢᱟᱱᱮ ᱵᱟᱹᱞᱤᱧ ᱵᱷᱤᱰᱤᱭᱳ ᱫᱟᱲᱮᱭᱟᱜ ᱠᱟᱱ ᱛᱟᱦᱮᱱᱟ᱾ ᱟᱫᱚ ᱚᱱᱟ ᱠᱟᱨᱚᱱ ᱛᱮ ᱛᱮᱦᱮᱧ ᱟᱭᱢᱟ ᱫᱤᱱ ᱯᱚᱨ ᱛᱮᱦᱮᱧ ᱫᱚ ᱵᱞᱚᱜ ᱵᱷᱤᱰᱤᱭᱳ ᱟᱨᱟᱢᱵᱚ ᱦᱩᱭ ᱠᱟᱱᱟ᱾ ᱟᱫᱚ ᱡᱟᱭᱦᱳᱠ, ᱴᱷᱤᱠ ᱜᱮᱭᱟ, ᱫᱮᱞᱟ ᱛᱚᱵᱮ ᱛᱮᱦᱮᱧᱟᱜ ᱵᱞᱚᱜ ᱵᱷᱤᱰᱤᱭᱳ ᱫᱚᱵᱚᱱ ᱧᱮᱞ ᱠᱟᱜ ᱞᱮᱜᱮ᱾ ᱟᱨ ᱛᱮᱦᱮᱧ ᱫᱚ ᱵᱚᱞᱮ ᱱᱚᱜᱼᱚᱭ ᱥᱴᱮᱱᱰ ᱴᱮᱥᱴᱮᱱᱰ ᱱᱤᱭᱮ ᱛᱮᱦᱮᱧ ᱫᱚ ᱵᱚᱞᱮ ᱵᱷᱤᱰᱤᱭᱳ ᱦᱩᱭᱩᱜᱼᱟ᱾ ᱟᱫᱚ ᱚᱱᱟ ᱵᱷᱤᱰᱤᱭᱳ ᱥᱩᱴ ᱞᱟᱹᱜᱤᱫ ᱜᱮ ᱪᱟᱞᱟᱜ ᱦᱩᱭᱩᱜ ᱠᱟᱱᱟ ᱵᱚᱞᱮ᱾ ᱟᱫᱚ ᱦᱟᱱᱛᱮ ᱯᱷᱟᱸᱠᱟ ᱧᱚᱜ ᱥᱮ, ᱢᱟᱱᱮ ᱢᱚᱡᱽ ᱧᱚᱜ ᱡᱟᱭᱜᱟ ᱧᱮᱞ ᱠᱟᱛᱮ ᱚᱸᱰᱮ ᱜᱮ ᱵᱷᱤᱰᱤᱭᱳ ᱦᱩᱭᱩᱜᱼᱟ᱾ ᱟᱨ ᱦᱚᱪᱪᱷᱮ ᱱᱩᱭ ᱱᱟᱭᱠᱟ ᱫᱚ ᱚᱱᱛᱮ ᱨᱮ ᱱᱩᱭ ᱛᱤᱸᱜᱩ ᱠᱟᱱᱟ, ᱩᱱᱤ ᱫᱚ ᱡᱷᱟᱹᱞ ᱨᱮ ᱢᱮᱱᱟᱭᱟ᱾ ᱟᱫᱚ ᱡᱟᱭᱦᱳᱠ, ᱟᱪᱪᱷᱟ, ᱡᱟᱭᱜᱟ ᱞᱤᱧ ᱧᱮᱞ ᱠᱟᱜ ᱞᱮᱜᱮ ᱚᱠᱟ ᱡᱟᱭᱜᱟ ᱨᱮ ᱥᱩᱴᱤᱝ ᱦᱩᱭᱩᱜᱼᱟ᱾ ᱴᱷᱤᱠ ᱜᱮᱭᱟ, ᱫᱮᱞᱟ ᱛᱚᱵᱮ ᱧᱮᱞ ᱠᱟᱜ ᱞᱮᱜᱮ ᱵᱚᱱ᱾ ᱱᱩᱭ ᱵᱟᱹᱵᱩ ᱫᱚ ᱛᱮᱦᱮᱧ ᱫᱚ ᱥᱟᱯᱲᱟᱣ ᱦᱩᱭᱩᱜ ᱠᱟᱱᱟᱭ᱾ ᱟᱡ ᱜᱚᱜᱚᱭ ᱥᱟᱯᱲᱟᱣ ᱮᱫᱮ ᱠᱟᱱᱟ᱾ ᱟᱨ ᱚᱠᱟᱛᱮ ᱪᱟᱞᱟᱜ ᱵᱮᱴᱟ? ᱚᱠᱟᱛᱮᱢ ᱪᱟᱞᱟᱜᱼᱟ ᱵᱟᱵᱟ? ᱥᱠᱩᱞᱮ ᱪᱟᱞᱟᱜᱼᱟ, ᱥᱠᱩᱞ, ᱠᱚᱞᱮᱡᱽ, ᱠᱚᱞᱮᱡᱽ ᱮ ᱪᱟᱞᱟᱜᱼᱟ᱾ ᱠᱚᱞᱮᱡᱽ ᱮ ᱪᱟᱞᱟᱜᱼᱟ, ᱟᱫᱚ ᱠᱚ ᱥᱟᱯᱲᱟᱣ ᱮᱫᱮ ᱠᱟᱱᱟ᱾ ᱟᱨ ᱠᱚᱞᱮᱡᱽ ᱨᱮᱭᱟᱜ ᱴᱤᱯᱤᱱ ᱵᱚᱠᱥ ᱱᱚᱜᱼᱚᱭ ᱛᱟᱭ᱾ Lunch box. Lunch box ᱦᱟᱱᱮ ᱛᱟᱭ᱾ ᱟᱨ ᱯᱟᱣᱰᱟᱨ ᱴᱟᱣᱰᱟᱨ ᱚᱱᱟ ᱠᱚ ᱞᱟᱜᱟᱣ ᱫᱮᱭᱟ᱾ ᱟᱨ ᱱᱤᱭᱟᱹ ᱥᱟᱯᱲᱟᱣ ᱦᱩᱭᱱᱟ᱾ ᱦᱟᱭ ᱜᱚᱫ ᱢᱮᱥᱮ᱾ ᱦᱟᱭ ᱜᱚᱫ ᱢᱮ᱾ Good morning. ᱨᱟᱸᱜᱟᱣ ᱛᱮ᱾ ᱦᱮᱸ, ᱜᱩᱰ ᱢᱚᱨᱱᱤᱝ᱾ ᱟᱫᱚ ᱥᱠᱩᱞᱮ ᱪᱟᱞᱟᱜᱼᱟ᱾ ᱟᱫᱚ ᱚᱱᱟ ᱠᱷᱤᱪᱲᱤ ᱡᱚᱢ ᱠᱟᱛᱮ ᱱᱤᱛᱚᱜ ᱫᱚ ᱥᱠᱩᱞᱮ ᱪᱟᱞᱟᱜᱼᱟ᱾ ᱠᱚᱞᱮᱡᱽ ᱛᱮ, ᱠᱚᱞᱮᱡᱽ, ᱚ ᱥᱚᱨᱤ, ᱠᱚᱞᱮᱡᱽ᱾ ᱟᱨ ᱵᱮᱴᱟ? ᱚᱠᱟ ᱥᱮᱫ ᱮᱢ ᱪᱟᱞᱟᱜᱼᱟ ᱥᱠᱩᱞ? ᱞᱟᱹᱭ ᱜᱚᱫ ᱢᱮᱥᱮ᱾ ᱱᱚᱝᱠᱟ ᱛᱮ᱾ ᱵᱚᱭᱚ ᱢᱟ ᱥᱚᱝᱜᱮ᱾ ᱚᱠᱟᱛᱮᱢ ᱪᱟᱞᱟᱜᱼᱟ ᱵᱮᱴᱟ? ᱠᱚᱞᱮᱡᱽ᱾ ᱚ, ᱥᱠᱩᱞ᱾ ᱟᱪᱪᱷᱟ, ᱟᱪᱪᱷᱟ᱾ ᱪᱮᱫ ᱠᱚ ᱯᱟᱲᱦᱟᱣ ᱯᱮᱭᱟ ᱵᱮᱴᱟ? ᱦᱮᱸ? ᱪᱮᱫ ᱠᱚ ᱯᱟᱲᱦᱟᱣ ᱯᱮᱭᱟ? ᱚᱸᱰᱮ ᱥᱩᱴ ᱞᱤᱧ ᱢᱮᱱ ᱞᱮᱫᱟ ᱵᱷᱤᱰᱤᱭᱳ, ᱟᱫᱚ ᱚᱸᱰᱮ ᱫᱚ ᱵᱟᱹᱞᱤᱧ ᱠᱩᱥᱤ ᱞᱮᱱᱟ ᱡᱟᱭᱜᱟ᱾ ᱡᱟᱭ ᱵᱟᱦᱳᱠ, ᱟᱫᱚ ᱦᱟᱱᱛᱮ ᱞᱤᱧ ᱪᱟᱞᱟᱜ ᱠᱟᱱᱟ, ᱢᱟᱫ ᱜᱟᱡᱟᱲ ᱥᱮᱫ, ᱚᱱᱛᱮ, ᱚᱱᱮ ᱚᱱᱛᱮ᱾ ᱟᱯᱮ ᱠᱟᱨᱚᱱ ᱛᱮ ᱟᱹᱞᱤᱧᱟᱜ ᱪᱮᱫ ᱠᱚ ᱵᱟᱝ ᱪᱮᱠᱟᱭ ᱦᱩᱭᱩᱜ ᱠᱟᱱᱟ, ᱚᱱᱟ ᱠᱚᱞᱤᱧ ᱪᱮᱠᱟᱭᱮᱫᱟ, ᱛᱟᱣ ᱟᱯᱮ ᱵᱷᱤᱰᱤᱭᱳ ᱵᱟᱯᱮ ᱧᱮᱞᱮᱫ ᱛᱟᱹᱞᱤᱧᱟ᱾ ᱟᱫᱚ ᱡᱟᱭ ᱵᱟᱦᱳᱠ, ᱟᱯᱮ ᱠᱩᱥᱤ ᱦᱚᱪᱚ ᱞᱟᱹᱜᱤᱫ ᱡᱟᱭ ᱵᱟᱦᱳᱠ, ᱟᱨ ᱦᱟᱱᱮ ᱦᱟᱱᱛᱮ ᱞᱤᱧ ᱪᱟᱞᱟᱜᱼᱟ, ᱚᱱᱮ ᱚᱱᱛᱮ ᱨᱮ᱾ ᱟᱫᱚ ᱱᱚᱱᱛᱮ ᱵᱟᱹᱞᱤᱧ ᱠᱩᱥᱤ ᱞᱮᱱᱟ᱾ ᱟᱪᱪᱷᱟ, ᱚᱱᱛᱮ ᱞᱤᱧ ᱪᱟᱞᱟᱜᱼᱟ, ᱚᱱᱛᱮ ᱞᱤᱧ ᱪᱟᱞᱟᱜᱼᱟ᱾ ᱴᱷᱤᱠ ᱜᱮᱭᱟ, ᱦᱟᱯᱮ ᱵᱮᱠ ᱠᱮᱢᱮᱨᱟ ᱠᱟᱛᱮ ᱤᱧ ᱧᱮᱞ ᱦᱚᱪᱚᱭᱮᱫ ᱯᱮᱭᱟ᱾ ᱟᱨ ᱱᱤᱭᱟᱹ ᱫᱚ ᱦᱩᱭᱩᱜ ᱠᱟᱱᱟ ᱜᱟᱡᱟᱲ, ᱱᱤᱭᱟᱹ ᱫᱚ ᱢᱟᱫ ᱜᱟᱡᱟᱲ ᱠᱟᱱᱟ᱾ ᱱᱚᱜᱼᱚᱭ ᱱᱤᱭᱟᱹ ᱫᱚ ᱦᱚᱪᱪᱷᱮ ᱱᱩᱠᱩ ᱢᱮᱰᱟᱢ ᱛᱟᱠᱚᱣᱟᱜ ᱢᱟᱫ ᱜᱟᱡᱟᱲ ᱠᱟᱱᱟ, ᱟᱞᱮᱭᱟᱜ ᱫᱚ ᱵᱟᱝ ᱠᱟᱱᱟ, ᱩᱱᱠᱩᱣᱟᱜ ᱠᱟᱱᱟ᱾ ᱟᱞᱮ ᱵᱷᱤᱠᱟᱨᱤ ᱦᱚᱲ ᱠᱟᱱᱟᱞᱮ ᱛᱚ, ᱟᱞᱮᱭᱟᱜ ᱫᱚ ᱵᱟᱹᱱᱩᱜᱼᱟ᱾ ᱡᱟᱭ ᱵᱟᱦᱳᱠ, ᱟᱫᱚ ᱩᱱᱠᱩᱣᱟᱜ ᱢᱟᱫ ᱜᱟᱡᱟᱲ ᱠᱟᱱᱟ, ᱟᱫᱚ ᱚᱱᱛᱮ ᱨᱮᱜᱮ ᱵᱚᱞᱮ ᱥᱩᱴ ᱫᱚ ᱦᱩᱭᱩᱜᱼᱟ᱾ ᱟᱫᱚ ᱴᱷᱤᱠ ᱜᱮᱭᱟ, ᱪᱟᱞᱟᱣ ᱞᱮᱱ ᱜᱮᱞᱤᱧ ᱚᱸᱰᱮ, ᱡᱟᱭᱜᱟ ᱱᱟᱦᱟᱜ ᱛᱟᱨᱯᱚᱨᱮᱧ ᱧᱮᱞ ᱦᱚᱪᱚᱭᱮᱫ ᱯᱮᱭᱟ᱾ ᱱᱚᱜᱼᱚᱭ ᱚᱸᱰᱮ ᱞᱤᱧ ᱦᱮᱡ ᱠᱟᱱᱟ, ᱪᱟᱞᱟᱜ ᱠᱟᱱᱟᱞᱤᱧ ᱱᱚᱜᱼᱚᱭ ᱚᱱᱟ ᱜᱟᱡᱟᱲ ᱥᱮᱫ ᱨᱮ, ᱱᱚᱱᱛᱮ ᱨᱮᱜᱮ ᱥᱩᱴ ᱦᱩᱭᱩᱜᱼᱟ, ᱦᱚᱸᱜᱼᱚ ᱱᱚᱱᱛᱮ᱾ ᱦᱮᱸ, ᱱᱚᱸᱰᱮ ᱢᱤᱫᱴᱮᱱ ᱱᱟᱭᱠᱟ ᱢᱮᱱᱟᱭᱟ᱾ ᱦᱟᱱᱛᱮ ᱨᱮ ᱢᱤᱫᱴᱮᱱ ᱱᱟᱭᱠᱟ ᱢᱮᱱᱟᱭᱟ᱾ ᱦᱟᱹᱱᱤ ᱚᱸᱰᱮ, ᱟᱨ ᱚᱸᱰᱮ ᱜᱮ ᱥᱩᱴ ᱦᱩᱭᱩᱜᱼᱟ ᱵᱷᱤᱰᱤᱭᱳ ᱫᱚ, ᱚᱸᱰᱮ ᱜᱮ᱾ ᱟᱫᱚ ᱡᱟᱭ ᱵᱟ ᱦᱳᱠ, ᱱᱚᱛᱮ ᱫᱚ ᱨᱮᱭᱟᱲ ᱧᱚᱜ ᱜᱮ ᱟᱹᱭᱠᱟᱹᱜ ᱠᱟᱱᱟ, ᱟᱨ ᱱᱚᱛᱮ ᱨᱮᱜᱮ ᱵᱷᱤᱰᱤᱭᱳ ᱠᱚᱫᱚ ᱥᱩᱴ ᱦᱩᱭᱩᱜᱼᱟ, ᱤᱱᱟᱹ ᱡᱟᱭᱜᱟ ᱠᱚᱨᱮ ᱜᱮ᱾ ᱟᱨ ᱱᱩᱜᱼᱩᱭ ᱱᱚᱸᱰᱮ ᱢᱤᱫᱴᱮᱱ ᱢᱮᱰᱟᱢ, ᱩᱱᱤ ᱫᱟᱹᱲ ᱠᱮᱫᱟ᱾ ᱟᱫᱚᱭ ᱦᱤᱡᱩᱜᱼᱟ, ᱡᱟᱭ ᱵᱟ ᱦᱳᱠ, ᱱᱚᱛᱮ ᱨᱮᱜᱮ ᱥᱩᱴ ᱦᱩᱭᱩᱜᱼᱟ᱾ ᱡᱟᱭᱜᱟ ᱨᱮᱞᱤᱧ ᱦᱮᱡ ᱮᱱᱟ, ᱟᱫᱚ ᱱᱚᱸᱰᱮ ᱜᱮ ᱵᱷᱤᱰᱤᱭᱳ ᱫᱚ ᱥᱩᱴ ᱦᱩᱭᱩᱜᱼᱟ᱾ ᱢᱟᱱᱮ ᱱᱚᱜᱼᱚᱭ ᱱᱚᱱᱛᱮ ᱨᱮᱜᱮ ᱢᱮᱨᱚᱢ ᱠᱚᱠᱚ ᱛᱚᱞ ᱠᱟᱜ ᱠᱚᱣᱟ, ᱟᱨ ᱩᱱᱠᱩ ᱜᱟᱹᱭ ᱠᱚ ᱢᱮᱱᱟᱜ ᱠᱚᱣᱟ᱾ ᱟᱨ ᱱᱚᱜᱼᱚᱭ ᱫᱟᱨᱮ ᱵᱩᱴᱟᱹ, ᱟᱨ ᱱᱩᱭ ᱢᱮᱰᱟᱢ ᱛᱟᱹᱞᱤᱧ, ᱩᱱᱤ ᱱᱤᱛᱚᱜ ᱫᱚ ᱥᱟᱯᱲᱟᱣ ᱴᱟᱯᱲᱟᱣ ᱰᱨᱮᱥ ᱠᱚ ᱦᱩᱭᱩᱜᱼᱟ ᱟᱨᱠᱤ, ᱢᱟᱱᱮ ᱟᱹᱨᱥᱤ ᱱᱟᱹᱠᱤᱡ ᱠᱚ ᱡᱚᱛᱚ ᱟᱹᱜᱩ ᱠᱟᱫᱟ᱾ ᱟᱫᱚ ᱚᱸᱰᱮ ᱥᱟᱯᱲᱟᱜᱼᱟ᱾ ᱟᱫᱚ ᱱᱚᱛᱮ ᱨᱮᱫᱚ ᱡᱟᱭ ᱵᱟ ᱦᱳᱠ ᱪᱷᱚᱵᱤ ᱠᱚ ᱢᱚᱡᱽ ᱜᱮ ᱦᱩᱭᱩᱜ ᱠᱟᱱᱟ, ᱟᱨ ᱜᱚᱨᱚᱢ ᱠᱟᱱᱟ ᱛᱚ, ᱟᱨ ᱱᱚᱸᱰᱮ ᱫᱚ ᱟᱹᱰᱤ ᱵᱟᱛᱨᱟᱣ ᱦᱚᱭ ᱫᱟ᱾ ᱱᱚᱜᱼᱚᱭ ᱫᱟᱨᱮ ᱥᱟᱠᱟᱢ ᱠᱚ ᱞᱟᱲᱟᱜ ᱠᱟᱱᱟ ᱢᱚᱡᱽ ᱜᱮ, ᱚᱱᱟ ᱠᱟᱨᱚᱱ ᱛᱮ ᱱᱚᱸᱰᱮ ᱜᱮ ᱦᱩᱭᱩᱜᱼᱟ ᱵᱷᱤᱰᱤᱭᱳ ᱥᱩᱴ ᱫᱚ᱾ ᱟᱫᱚ ᱡᱟᱭ ᱵᱟ ᱦᱳᱠ, ᱡᱚᱛᱚ ᱦᱚᱲ ᱠᱚᱜᱮ ᱵᱷᱤᱰᱤᱭᱳ ᱫᱚ ᱧᱮᱞ ᱛᱟᱵᱚᱱ ᱯᱮ ᱮᱦᱚᱵ ᱠᱷᱚᱱ ᱢᱩᱪᱟᱹᱫ ᱫᱷᱟᱹᱵᱤᱡ, ᱟᱨ ᱡᱩᱫᱤ ᱯᱮ ᱠᱩᱥᱤᱭᱟᱜ ᱠᱷᱟᱡ ᱫᱚ ᱞᱟᱭᱤᱠ ᱛᱟᱵᱚᱱ ᱯᱮ, ᱟᱨ ᱚᱠᱚᱭ ᱠᱚᱯᱮ ᱱᱟᱣᱟ ᱜᱮ ᱛᱟᱵᱚᱱᱟ ᱥᱟᱵᱥᱠᱨᱟᱭᱤᱵ ᱛᱟᱵᱚᱱᱟ ᱯᱮ, ᱚᱠᱚᱭ ᱠᱚᱯᱮ ᱱᱟᱣᱟ ᱜᱮ ᱛᱟᱵᱚᱱᱟ᱾ ᱟᱨ ᱴᱷᱤᱠ ᱜᱮᱭᱟ, ᱯᱨᱚᱛᱷᱚᱢ ᱠᱷᱚᱡ ᱮᱦᱚᱵ ᱠᱷᱚᱡ ᱢᱩᱪᱟᱹᱫ ᱫᱷᱟᱹᱵᱤᱡ ᱵᱷᱤᱰᱤᱭᱳ ᱧᱮᱞ ᱛᱟᱵᱚᱱ ᱯᱮ ᱪᱮᱫ ᱞᱮᱠᱟ ᱦᱩᱭ ᱠᱟᱱᱟ᱾ ᱴᱷᱤᱠ ᱜᱮᱭᱟ, ᱟᱨ ᱦᱟᱹᱱᱤ ᱠᱮᱵᱚᱞ ᱥᱟᱯᱲᱟᱜ ᱫᱷᱩᱨᱟᱹᱣ ᱠᱟᱱᱟ ᱱᱤᱛᱚᱜ ᱫᱚ᱾ ᱢᱟᱱᱮ ᱱᱟᱹᱠᱤᱡ ᱴᱟᱹᱠᱤᱡ ᱦᱩᱭᱩᱜ ᱠᱟᱱᱟ ᱠᱮᱵᱚᱞ᱾ ᱟᱫᱚ ᱪᱮᱫ ᱱᱟᱦᱟᱜ ᱵᱷᱤᱰᱤᱭᱳ ᱫᱚ ᱥᱩᱴ ᱦᱩᱭᱩᱜᱼᱟ, ᱚᱱᱟ ᱫᱚ ᱱᱟᱦᱟᱜ ᱵᱩᱡᱷᱟᱹᱜᱼᱟ ᱪᱮᱫ ᱵᱷᱤᱰᱤᱭᱳ᱾ ᱴᱷᱤᱠ ᱜᱮᱭᱟ, ᱟᱪᱪᱷᱟ ᱱᱟᱦᱟᱜ᱾ ᱚ, short video, short video shoot ᱦᱩᱭᱩᱜᱼᱟ᱾ ᱟᱫᱚ ᱱᱤᱭᱟᱹ ᱠᱚᱫᱚ ᱛᱩᱲᱤ ᱠᱟᱱᱟ, ᱵᱩᱡᱷᱟᱹᱣ? ᱱᱚᱜᱼᱚ ᱱᱟ, ᱱᱤᱭᱟᱹ ᱠᱚᱫᱚ ᱛᱩᱲᱤ ᱠᱟᱱᱟ᱾ ᱱᱚᱜᱼᱚᱭ ᱯᱮ ᱧᱮᱞ ᱧᱟᱢᱮᱫ ᱠᱟᱱ ᱥᱟᱥᱟᱝ ᱜᱮ, ᱱᱤᱭᱟᱹ ᱠᱚᱫᱚ ᱛᱩᱲᱤ ᱠᱟᱱᱟ᱾ ᱱᱮᱛᱟᱨ ᱫᱤᱱ ᱛᱩᱲᱤ ᱯᱮ ᱮᱨ ᱠᱟᱜᱼᱟ? ᱟᱪᱪᱷᱟ, ᱡᱟᱭ ᱦᱳᱠ, ᱥᱚᱨᱤ, ᱚᱱᱟ ᱫᱚ ᱛᱩᱲᱤ ᱫᱚ ᱵᱟᱝ ᱠᱟᱱᱟ, ᱚᱱᱟ ᱫᱚ ᱮᱢᱱᱤ ᱡᱚᱝᱜᱚᱞ ᱤᱭᱟᱹ ᱫᱟᱨᱮ ᱠᱟᱱᱟ᱾ ᱟᱫᱚ ᱚᱱᱟ ᱯᱟᱣᱨᱟ ᱡᱷᱟᱲᱟ᱾ ᱯᱟᱣᱨᱟ ᱡᱷᱟᱲᱟ, ᱮᱠ ᱠᱚᱛᱷᱟᱭ ᱦᱚᱲ ᱛᱮᱫᱚ ᱠᱚ ᱢᱮᱛᱟᱜᱼᱟ ᱯᱟᱣᱨᱟ ᱡᱷᱟᱲᱟ ᱠᱟᱱᱟ ᱚᱱᱟ ᱫᱟᱨᱮ ᱫᱚ᱾ ᱟᱫᱚ ᱚᱱᱟᱜᱮ ᱛᱩᱲᱤ ᱞᱮᱠᱟ ᱧᱮᱞᱚᱜ ᱠᱟᱱᱟ ᱥᱟᱥᱟᱝ ᱜᱮ᱾ ᱟᱫᱚ ᱚᱱᱟ ᱠᱟᱨᱚᱱ ᱛᱮ ᱵᱷᱤᱰᱤᱭᱳ ᱠᱳᱣᱟᱞᱤᱴᱤ ᱵᱷᱟᱞᱮ ᱜᱮ, ᱢᱚᱡᱽ ᱜᱮ ᱦᱩᱭᱩᱜᱼᱟ᱾ ᱟᱫᱚ ᱚᱱᱟ ᱠᱟᱨᱚᱱ ᱛᱮ ᱱᱚᱰᱮ ᱜᱮ ᱢᱟᱱᱮ ᱠᱩᱥᱤ ᱦᱩᱭ ᱠᱟᱱᱟ ᱟᱹᱰᱤ᱾ ᱟᱫᱚ ᱜᱚᱴᱟ ᱜᱮ ᱢᱮᱱᱟᱜᱼᱟ, ᱦᱟᱱᱮ ᱦᱩᱲᱩ ᱴᱩᱲᱩ ᱵᱟᱠᱚ ᱨᱚᱦᱚᱭ ᱫᱟᱲᱮ ᱠᱟᱣᱫᱟ, ᱟᱫᱚ ᱚᱱᱟᱛᱮ ᱜᱚᱴᱟ ᱜᱮ ᱢᱮᱱᱟᱜᱼᱟ᱾ ᱥᱤ ᱴᱤ ᱵᱟᱝ ᱦᱩᱭ ᱠᱟᱱᱟ, ᱚᱱᱟᱛᱮ ᱜᱚᱴᱟ ᱜᱮ ᱢᱮᱱᱟᱜᱼᱟ᱾ ᱡᱟᱭᱦᱳᱠ, ᱟᱫᱚ ᱴᱷᱤᱠ ᱜᱮᱭᱟ, ᱟᱪᱪᱷᱟ, ᱮᱦᱚᱵ ᱠᱟᱜ ᱞᱮᱜᱮ, ᱛᱟᱨᱯᱚᱨᱮ ᱱᱟᱦᱟᱜ ᱤᱧ ᱩᱫᱩᱜ ᱟᱯᱮ ᱠᱟᱱᱟ᱾ ᱟᱨ ᱫᱳᱥᱛᱳ, ᱛᱮᱦᱮᱧᱟᱜ ᱥᱩᱴᱤᱝ ᱫᱚ ᱦᱩᱭᱱᱟ, ᱢᱟᱱᱮ ᱵᱷᱟᱞᱮ ᱜᱮ ᱦᱩᱭᱱᱟ, ᱠᱷᱟᱨᱟᱯ ᱫᱚ ᱵᱟᱝ ᱦᱩᱭ ᱠᱟᱱᱟ ᱛᱮᱦᱮᱧᱟᱜ ᱥᱩᱴᱤᱝ ᱫᱚ᱾ ᱟᱫᱚ ᱫᱳᱥᱛᱳ, ᱟᱯᱮ ᱠᱚ ᱴᱷᱮᱡ ᱜᱮ ᱪᱮᱫ ᱞᱮᱠᱟ ᱯᱮ ᱧᱮᱞ ᱛᱟᱵᱚᱱᱟ, ᱚᱱᱟ ᱱᱟᱦᱟᱜ ᱛᱮᱦᱮᱧᱟᱜ ᱵᱞᱚᱜ ᱵᱷᱤᱰᱤᱭᱳ ᱫᱚ ᱧᱮᱞ ᱛᱟᱵᱚᱱ ᱯᱮ᱾ ᱵᱞᱚᱜ ᱵᱷᱤᱰᱤᱭᱳ ᱨᱮᱫᱚ ᱢᱟᱱᱮ ᱥᱩᱴᱤᱝ ᱫᱚ ᱵᱷᱟᱞᱮ ᱜᱮ ᱦᱩᱭᱱᱟ᱾ ᱟᱫᱚ ᱱᱚᱛᱮ ᱨᱮ ᱦᱟᱹᱱᱠᱩ ᱥᱚᱸᱜᱮ ᱠᱚ, ᱦᱟᱹᱱᱠᱩ ᱦᱟᱹᱱᱤ ᱦᱟᱱᱛᱮ ᱨᱮ ᱢᱤᱫᱴᱮᱡ ᱥᱚᱸᱜᱮ ᱦᱮᱱᱟᱭ ᱛᱟᱹᱞᱤᱧᱟ, ᱟᱨ ᱦᱟᱱᱮ ᱦᱟᱱᱛᱮ ᱨᱮ ᱦᱮᱱᱟᱜ ᱠᱤᱱᱟ ᱵᱟᱨᱭᱟ, ᱩᱱᱠᱤᱱ ᱦᱟᱱᱛᱮ ᱨᱮ ᱜᱤᱛᱤᱡ ᱠᱟᱱᱟ ᱠᱤᱱ᱾ ᱟᱫᱚ ᱡᱟᱭ ᱵᱟ ᱦᱳᱠ, ᱛᱮᱦᱮᱧ ᱫᱚ ᱵᱷᱟᱞᱮ ᱜᱮ ᱦᱩᱭᱱᱟ ᱢᱚᱴᱟᱢᱩᱴᱤ᱾ ᱟᱫᱚ ᱡᱟᱦᱟᱱᱟᱜ ᱞᱟᱹᱭ ᱛᱟᱞᱟᱝ ᱢᱮ᱾ ᱢᱟᱭᱠᱟ ᱪᱮᱫ ᱮᱢ ᱢᱮᱱᱟ? ᱪᱮᱫ ᱤᱧ ᱢᱮᱱᱟ ᱟᱨᱠᱤ, ᱮᱠᱮᱱ ᱥᱚᱨᱴ ᱞᱤᱧ ᱠᱚᱨᱟᱣ ᱠᱮᱫᱟ ᱟᱨᱠᱤ᱾ ᱟᱨ ᱱᱤᱭᱟᱹ ᱢᱟᱱᱮ ᱮᱱᱟᱱ ᱞᱤᱧ ᱦᱮᱡ ᱠᱟᱱᱟ, ᱦᱮᱸ, 12ᱴᱟ ᱥᱮᱫ ᱞᱤᱧ ᱦᱮᱡ ᱠᱟᱱᱟ, ᱟᱨ ᱱᱤᱛᱚᱜ ᱵᱟᱡᱟᱜ ᱠᱟᱱᱟ 3ᱴᱟ᱾ ᱟᱹᱣᱨᱤ ᱵᱟᱡᱟᱜᱼᱟ ᱛᱷᱚᱲᱟ ᱜᱟᱱ ᱟᱨᱠᱤ, ᱟᱹᱰᱤ ᱜᱷᱟᱹᱲᱤᱡ ᱦᱩᱭᱱᱟ ᱟᱨᱠᱤ᱾ ᱟᱨ ᱦᱩᱭᱩᱜ ᱜᱮᱭᱟ ᱠᱚᱨᱟᱣ ᱠᱚᱨᱟᱣ ᱛᱮ ᱵᱟᱨ ᱵᱟᱨ, ᱵᱟᱨ ᱵᱟᱨ ᱮᱱᱮᱡ ᱨᱮ ᱥᱚᱢᱚᱥᱥᱟ ᱧᱚᱜ, ᱟᱨ ᱡᱟᱹᱥᱛᱤ ᱧᱚᱜ ᱮᱢ ᱵᱟᱲᱟᱭᱟ ᱛᱚ ᱫᱟᱲᱮᱭᱟᱜᱼᱟ ᱟᱨᱠᱤ᱾ ᱚᱱᱟ ᱠᱟᱨᱚᱱ ᱛᱮ ᱩᱥᱟᱹᱨᱟ ᱜᱮ ᱟᱨᱚ ᱦᱩᱭᱱᱟ᱾ ᱴᱷᱤᱠ ᱜᱮᱭᱟ, ᱮᱦᱚᱵ ᱠᱷᱚᱡ ᱢᱩᱪᱟᱹᱫ ᱫᱷᱟᱹᱵᱤᱡ ᱧᱮᱞ ᱛᱟᱵᱚᱱ ᱯᱮ ᱵᱷᱤᱰᱤᱭᱳ, ᱟᱨ ᱪᱮᱫᱠᱟ ᱦᱩᱭ ᱠᱟᱱᱟ ᱚᱱᱟ ᱞᱟᱹᱭ ᱛᱟᱵᱚᱱ ᱯᱮ, ᱟᱨ ᱵᱷᱤᱰᱤᱭᱳ ᱦᱚᱸ ᱵᱟᱯᱮ ᱧᱮᱞ ᱮᱫᱟ᱾ ᱱᱤᱭᱟᱹ ᱫᱚ ᱱᱚᱰᱮᱧ ᱠᱷᱩᱞᱟᱹᱣᱟ? ᱦᱮᱸ, ᱠᱷᱟᱡ ᱫᱚ ᱴᱷᱤᱠ ᱜᱮᱭᱟ, ᱱᱤᱛᱚᱜ ᱫᱚ ᱚᱲᱟᱜ ᱥᱮᱫ ᱜᱮᱞᱤᱧ ᱪᱟᱞᱟᱜᱼᱟ᱾ ᱟᱫᱚ ᱡᱟᱭ ᱵᱟ ᱦᱳᱠ, ᱥᱤᱛᱩᱝ ᱫᱚ ᱵᱷᱟᱞᱮ ᱜᱮ ᱥᱤᱛᱩᱝ ᱠᱟᱱᱟ, ᱦᱟᱱᱮ ᱜᱚᱨᱚᱢ ᱠᱟᱱᱟ᱾ ᱟᱫᱚ ᱱᱚᱱᱛᱮ ᱨᱮᱫᱚ ᱡᱟᱭ ᱵᱟ ᱦᱳᱠ, ᱱᱚᱜᱼᱚᱭ ᱫᱟᱨᱮ ᱢᱮᱱᱟᱜ ᱛᱮ ᱩᱢᱩᱞ ᱜᱮ ᱟᱹᱰᱤ ᱵᱟᱛᱨᱟᱣ ᱜᱮ, ᱢᱟᱱᱮ ᱟᱹᱰᱤ ᱢᱚᱡᱽ ᱟᱨᱠᱤ, ᱥᱮ ᱩᱢᱩᱞ ᱜᱮᱭᱟ᱾ ᱟᱫᱚ ᱟᱹᱰᱤ ᱢᱚᱡᱽ ᱜᱮ ᱟᱨᱟᱢ ᱛᱮ ᱢᱮᱱᱟᱜ ᱞᱤᱧᱟᱹ ᱱᱚᱰᱮ ᱫᱚ᱾ ᱢᱚᱱᱮ ᱦᱩᱭᱩᱜ ᱠᱟᱱᱟ ᱱᱚᱰᱮ ᱜᱮᱞᱤᱧ ᱛᱟᱦᱮᱱᱟ, ᱜᱚᱨᱚᱢ ᱵᱟᱝ ᱟᱹᱭᱠᱟᱹᱜ ᱠᱟᱱᱟ ᱟᱨᱠᱤ᱾ ᱫᱟᱨᱮ ᱥᱮᱫ ᱨᱮ᱾ ᱚᱱᱟᱛᱮ ᱱᱚᱛᱮ ᱞᱤᱧ ᱦᱮᱡ ᱠᱟᱱᱟ᱾ ᱠᱷᱟᱹᱞᱤ ᱚᱲᱟᱜ ᱨᱮ, ᱟᱨ ᱵᱟᱠᱷᱟᱡ ᱚᱲᱟᱜ ᱨᱮ ᱜᱮᱞᱤᱧ ᱛᱟᱦᱮᱱ ᱠᱟᱱ ᱛᱟᱦᱮᱱᱟ ᱛᱚ᱾ ᱟᱫᱚ ᱚᱲᱟᱜ ᱨᱮᱫᱚ ᱠᱷᱟᱹᱞᱤ ᱜᱚᱨᱚᱢ ᱟᱹᱰᱤ ᱟᱸᱴ, ᱞᱟᱭᱤᱱ ᱥᱮᱱ ᱞᱮᱱᱠᱷᱟᱱ ᱟᱹᱰᱤ ᱟᱸᱴ ᱜᱚᱨᱚᱢᱟ᱾ ᱟᱹᱰᱤ ᱟᱸᱴ ᱜᱚᱨᱚᱢᱟ, ᱚᱱᱟᱛᱮ ᱵᱟᱨᱦᱮ ᱥᱮᱫ ᱜᱮᱞᱤᱧ ᱦᱮᱡ ᱠᱟᱱᱟ ᱱᱚᱱᱛᱮ ᱨᱮ᱾ ᱟᱨ ᱱᱚᱸᱰᱮ ᱫᱚ ᱟᱨᱟᱢ ᱥᱮ ᱢᱚᱡᱽ ᱜᱮ ᱦᱩᱭᱱᱟ ᱟᱨᱠᱤ᱾ ᱱᱚᱱᱛᱮᱱᱟᱜ ᱟᱵᱚᱦᱟᱣᱟ ᱫᱚ ᱢᱚᱡᱽ ᱜᱮᱭᱟ, ᱡᱟᱭ ᱵᱟ ᱦᱳᱠ᱾ ᱥᱤᱛᱩᱝ ᱥᱤᱛᱩᱝ ᱢᱟᱱᱮ ᱯᱷᱟᱸᱠᱟ ᱢᱚᱭᱫᱟᱱ ᱨᱮ ᱥᱤᱛᱩᱝ ᱫᱟ, ᱟᱫᱚ ᱱᱚᱰᱮ ᱫᱚ ᱦᱚᱸᱜᱼᱚᱭ ᱤᱭᱟᱹ ᱫᱟᱨᱮ ᱠᱟᱱᱟ, ᱦᱮᱸᱥᱟᱜ ᱫᱟᱨᱮ ᱠᱟᱱᱟ, ᱦᱮᱸᱥᱟᱜ ᱫᱟᱨᱮ ᱠᱟᱱᱟ᱾ ᱚᱱᱟ ᱠᱟᱨᱚᱱ ᱛᱮ ᱵᱚᱱᱫᱩᱠ ᱞᱮᱠᱟ ᱧᱮᱞᱚᱜ ᱠᱟᱱ ᱛᱤᱧᱟᱹ᱾ ᱵᱚᱱᱫᱩᱠ ᱠᱟᱱᱟ ᱚᱱᱟ ᱫᱚ, ᱵᱚᱱᱫᱩᱠ᱾ ᱚᱲᱟᱜ ᱞᱤᱧ ᱦᱮᱡ ᱮᱱᱟ ᱱᱚᱜᱼᱚᱭ ᱱᱤᱛᱚᱜ᱾ ᱚᱲᱟᱜ ᱦᱮᱡ ᱠᱟᱛᱮ ᱞᱟᱭᱤᱱ ᱫᱚ ᱵᱟᱹᱱᱩᱜᱼᱟ᱾ ᱱᱚᱜᱼᱚᱭ ᱜᱚᱨᱚᱢ ᱠᱟᱱᱟ, ᱱᱚᱜᱼᱚᱭ ᱟᱝᱜᱽᱨᱚᱵ ᱠᱚᱧ ᱛᱩᱫ ᱩᱛᱟᱹᱨ ᱠᱮᱫᱟ᱾ ᱟᱨ ᱱᱩᱭ ᱫᱚ ᱯᱷᱮᱱ ᱦᱟᱣᱟᱭ ᱡᱚᱢ ᱮᱫᱟ ᱦᱟᱱᱮ, ᱦᱟᱱᱮ ᱯᱷᱮᱱ᱾ ᱟᱨᱮ, ᱚᱱᱟ ᱫᱚ ᱞᱟᱹᱴᱩ ᱯᱷᱮᱱ ᱠᱟᱱᱟ, ᱵᱟᱢ ᱵᱟᱲᱟᱭᱟ᱾ ᱟᱨ ᱤᱧ ᱫᱚ ᱱᱚᱜᱼᱚᱭ ᱵᱚᱰᱤ ᱠᱚᱧ ᱠᱷᱩᱞᱟᱹᱣ ᱟᱠᱟᱫ ᱛᱤᱧᱟᱹ, ᱥᱴᱤᱞ ᱵᱚᱰᱤ᱾ ᱧᱮᱞ ᱛᱤᱧ ᱯᱮ ᱪᱮᱫ ᱞᱮᱠᱟ ᱧᱮᱞᱚᱜ ᱠᱟᱱ ᱛᱤᱧᱟᱹ᱾ ᱟᱫᱚ ᱡᱟᱭ ᱦᱳᱠ, ᱟᱹᱰᱤ ᱜᱚᱨᱚᱢ ᱜᱮ ᱟᱹᱭᱠᱟᱹᱜ ᱠᱟᱱᱟ᱾ ᱟᱪᱪᱷᱟ, ᱴᱷᱤᱠ ᱜᱮᱭᱟ, ᱤᱱᱟᱹᱜᱮ᱾ ᱟᱫᱚ ᱱᱤᱛᱚᱜ ᱫᱚ ᱪᱮᱫ ᱪᱮᱠᱟᱭ ᱦᱩᱭᱩᱜᱼᱟ? ᱫᱟᱠᱟ ᱡᱚᱢ ᱦᱩᱭᱩᱜᱼᱟ ᱥᱮ ᱪᱮᱫ? ᱚ, ᱫᱟᱠᱟ ᱡᱚᱢ ᱦᱩᱭᱩᱜᱼᱟ, ᱞᱟᱭᱤᱱ ᱦᱤᱡᱩᱜᱼᱟ, ᱛᱟᱨᱯᱚᱨ ᱫᱟᱠᱟ ᱡᱚᱢ ᱦᱩᱭᱩᱜᱼᱟ᱾ ᱴᱷᱤᱠ ᱜᱮᱭᱟ, ᱤᱱᱟᱹᱜ ᱛᱮ ᱦᱟᱱᱛᱮ᱾ ᱦᱳᱭ, ᱮᱱᱟᱱᱤᱧ ᱢᱮᱛᱟᱜ ᱯᱮ ᱛᱟᱦᱮᱱᱚᱜ, ᱮᱱᱟᱱ ᱫᱚ ᱟᱹᱰᱤ ᱟᱸᱴ ᱜᱚᱨᱚᱢ ᱠᱟᱱ ᱛᱟᱦᱮᱱᱚᱜᱼᱟ, ᱞᱟᱭᱤᱱ ᱵᱟᱝ ᱛᱟᱦᱮᱸ ᱠᱟᱱᱟ᱾ ᱱᱤᱛᱚᱜ ᱫᱚ ᱞᱟᱭᱤᱱ ᱦᱮᱡ ᱮᱱᱟ᱾ ᱦᱮᱡ ᱠᱟᱛᱮ ᱟᱫᱚ ᱦᱚᱸᱜᱼᱚᱭ ᱯᱟᱭᱨᱟ ᱵᱟᱲᱟ ᱠᱟᱛᱮ ᱟᱫᱚ ᱱᱤᱛᱚᱜ ᱫᱚ ᱫᱟᱠᱟ ᱡᱚᱢ ᱦᱩᱭᱩᱜᱼᱟ᱾ ᱟᱹᱭᱩᱵ ᱮᱱᱟ᱾ ᱟᱨ ᱤᱧ ᱫᱚ ᱦᱟᱱᱛᱮ ᱛᱷᱚᱲᱟ ᱢᱟᱴᱷ ᱥᱮᱫ ᱤᱧ ᱪᱟᱞᱟᱣ ᱞᱮᱱᱟ ᱜᱟᱛᱮᱜ᱾ ᱟᱫᱚ ᱡᱟᱭ ᱦᱳᱠ, ᱚᱱᱟ ᱫᱚ ᱵᱟᱹᱧ ᱩᱫᱩᱜ ᱟᱯᱮᱭᱟ᱾ ᱟᱨ ᱱᱤᱛᱚᱜ ᱫᱟᱠᱟ ᱡᱚᱢ ᱦᱩᱭᱩᱜᱼᱟ᱾ ᱩᱱᱤ ᱫᱚ ᱦᱟᱸᱰᱮ ᱪᱟᱞᱟᱣ ᱠᱟᱱᱟ, ᱟᱨ ᱦᱟᱹᱱᱤ ᱵᱟᱹᱵᱩ ᱫᱚ ᱡᱟᱹᱯᱤᱫ ᱠᱮᱫᱟ, ᱛᱟᱵᱮᱨ ᱛᱮ ᱜᱤᱛᱤᱡ ᱠᱟᱱᱟ᱾ ᱟᱨ ᱫᱟᱬᱟ ᱟᱪᱪᱷᱟ ᱞᱟᱦᱟ ᱥᱮᱫ ᱜᱮ ᱫᱩᱲᱩᱵ ᱠᱟᱱᱟ᱾ ᱱᱩᱭ ᱪᱮᱫ ᱮ ᱜᱮᱫ ᱮᱫᱟ? ᱟᱢ ᱫᱚ ᱪᱮᱫ? ᱩᱞ, ᱩᱞᱮ ᱡᱚᱢᱟ ᱱᱤᱛᱚᱜ᱾ ᱡᱚᱢᱟᱭ ᱩᱞ, ᱩᱞᱮ ᱡᱚᱢᱟ, ᱫᱟᱠᱟᱭ ᱡᱚᱢᱟ᱾ ᱟᱡ ᱦᱚᱸ ᱡᱚᱢᱟ, ᱤᱧ ᱢᱚᱛᱚᱧ ᱡᱚᱢᱟ ᱥᱮ ᱪᱮᱫ? ᱤᱧ ᱡᱚᱢᱟ? ᱵᱟᱝ᱾ ᱴᱷᱤᱠ ᱟᱪᱷᱮ, ᱫᱟᱠᱟ ᱫᱚᱧ ᱡᱚᱢᱟ᱾ ᱟᱪᱪᱷᱟ, ᱡᱟᱭᱦᱳᱠ, ᱫᱟᱠᱟ ᱦᱟᱱᱮ ᱦᱟᱸᱰᱮ, ᱫᱟᱠᱟ ᱡᱚᱢ ᱦᱩᱭᱩᱜᱼᱟ ᱟᱨ ᱜᱤᱛᱤᱡᱚᱜ ᱦᱩᱭᱩᱜᱼᱟ, ᱢᱟᱱᱮ ᱩᱞ ᱡᱚᱢ ᱦᱩᱭᱩᱜᱼᱟ᱾ ᱱᱤᱭᱟᱹᱜᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫ ᱮᱫᱟ᱾ ᱢᱟ ᱛᱚᱵᱮ, ᱴᱟᱴᱟ, ᱜᱩᱰ ᱱᱟᱭᱤᱴ, ᱧᱤᱫᱟᱹ ᱡᱚᱦᱟᱨ᱾ ᱟᱨ ᱡᱚᱛᱚ ᱦᱚᱲ ᱜᱮ ᱢᱚᱡᱽ ᱛᱮ ᱛᱟᱦᱮᱱ ᱛᱟᱵᱚᱱ ᱯᱮ, ᱟᱨ ᱡᱚᱛᱚ ᱦᱚᱲ ᱜᱮ ᱵᱷᱤᱰᱤᱭᱳ ᱧᱮᱞ ᱛᱟᱵᱚᱱ ᱯᱮ, ᱴᱷᱤᱠ ᱜᱮᱭᱟ? ᱴᱟᱴᱟ, ᱜᱩᱰ ᱱᱟᱭᱤᱴ᱾